ᱟᱠᱟᱥᱵᱟᱱᱤ ᱠᱳᱞᱠᱟᱛᱟ, ᱜᱤᱛᱟᱧᱡᱚᱞᱤ᱾ ᱥᱟᱱᱛᱟᱲᱤ ᱟᱠᱷᱲᱟ ᱨᱮ ᱱᱤᱛᱚᱜ ᱫᱚᱯᱮ ᱟᱸᱡᱚᱢᱟ ᱰᱟᱦᱟᱨ ᱫᱚᱝ ᱥᱮᱨᱮᱧ, ᱢᱩᱫᱟᱹᱢ ᱥᱚᱨᱮᱱ ᱟᱨ ᱥᱟᱶᱛᱮᱱ ᱠᱚᱣᱟᱜ᱾ ᱛᱩᱧ ᱞᱮᱫᱮ ᱛᱮᱨᱟᱝ ᱞᱮᱫᱮ ᱡᱤᱞ ᱦᱚᱯᱚᱱ ᱫᱚ, ᱛᱩᱧ ᱞᱮᱫᱮ ᱛᱮᱨᱟᱝ ᱞᱮᱫᱮ ᱡᱤᱞ ᱦᱚᱯᱚᱱ ᱫᱚ, ᱦᱮᱸᱫᱟ ᱡᱟ ᱠᱩᱲᱤ ᱠᱚ ᱧᱮᱞ ᱞᱮᱫᱮ ᱠᱷᱟᱱ ᱢᱟ ᱞᱟᱹᱭ ᱯᱮ ᱚᱠᱟ ᱦᱚᱨ ᱚᱠᱟ ᱰᱟᱦᱟᱨ ᱛᱮ᱾ ᱟᱸᱡᱚᱢ ᱠᱮᱫ ᱛᱟᱵᱚᱱᱟᱯᱮ ᱢᱩᱫᱩᱢ ᱥᱚᱨᱮᱱ ᱟᱨ ᱥᱟᱶᱛᱮᱱ ᱠᱚᱣᱟᱜ ᱰᱟᱦᱟᱨ ᱫᱚᱝ ᱥᱮᱨᱮᱧ᱾ ᱥᱮᱨᱮᱧ ᱨᱮᱫᱚ ᱛᱟᱦᱮᱸ ᱠᱟᱱᱟᱭ ᱢᱩᱫᱩᱢ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱜᱩᱨ ᱟᱠᱟᱱ ᱢᱟᱨᱮᱱ ᱢᱟᱨᱟᱝ ᱢᱚᱱᱛᱨᱤ ᱢᱟᱱᱚᱛᱟᱱ ᱰᱚᱠᱴᱚᱨ ᱢᱚᱱᱢᱳᱦᱚᱱ ᱥᱤᱝ ᱟᱜ ᱜᱚᱡ ᱢᱟᱹᱰᱤ ᱴᱷᱟᱶ ᱟᱱᱟᱜ ᱠᱟᱹᱢᱤ ᱛᱮᱦᱮᱧ ᱱᱟᱣᱟ ᱫᱤᱞᱞᱤ ᱨᱮᱭᱟᱜ ᱱᱤᱜᱚᱢᱵᱳᱫᱷ ᱜᱷᱟᱴ ᱨᱮ ᱟᱹᱰᱤ ᱢᱟᱹᱱ ᱥᱟᱞᱟᱜ ᱦᱩᱭ ᱥᱟᱹᱛ ᱟᱠᱟᱱᱟ᱾ ᱡᱚᱢᱩᱱᱟ ᱜᱟᱰᱟ ᱟᱲᱮ ᱨᱮ ᱵᱟᱱᱫᱩᱠ ᱴᱷᱩ ᱢᱮᱱᱮ ᱜᱟᱱ ᱥᱮᱞᱩᱴ ᱛᱟᱞᱟᱛᱮ ᱜᱩᱨ ᱟᱠᱟᱱ ᱱᱩᱭ ᱞᱤᱰᱟᱨ ᱢᱩᱪᱟᱹᱫ ᱫᱷᱟᱣ ᱞᱮᱠᱟᱛᱮ ᱢᱟᱹᱱ ᱢᱟᱱᱚᱛ ᱠᱚ ᱪᱟᱞ ᱠᱟᱣᱫᱮᱭᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ, ᱥᱚᱦᱮᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱫᱚᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ, ᱢᱚᱨᱤᱥᱟᱥ ᱫᱤᱥᱚᱢ ᱨᱤᱱᱤᱡ ᱵᱤᱫᱮᱥ ᱢᱚᱱᱛᱨᱤ ᱢᱟᱱᱚᱛᱟᱱ ᱫᱷᱚᱱᱚᱱᱡᱚᱭ ᱨᱟᱢᱯᱷᱩᱞ, ᱵᱷᱩᱴᱟᱱ ᱫᱤᱥᱚᱢ ᱨᱤᱱᱤᱡ ᱨᱟᱡᱟ ᱡᱤᱜᱢᱮ ᱠᱷᱮᱥᱟᱨ ᱱᱟᱢᱜᱤᱭᱟᱞ ᱣᱟᱝᱪᱩᱠ ᱵᱮᱜᱚᱨ ᱞᱳᱠᱥᱚᱵᱷᱟ ᱨᱤᱱᱤᱡ ᱵᱤᱨᱳᱫᱷᱤ ᱫᱚᱞ ᱞᱤᱰᱟᱨ ᱢᱟᱱᱚᱛᱟᱱ ᱨᱟᱦᱩᱞ ᱜᱟᱱᱫᱷᱤ, ᱠᱚᱝᱜᱨᱮᱥ ᱥᱚᱵᱷᱟᱯᱚᱛᱤ ᱢᱚᱞᱞᱤᱠᱟᱨᱡᱩᱱ ᱠᱷᱟᱲᱜᱮ, ᱫᱚᱞ ᱨᱤᱱᱤᱡ ᱞᱤᱰᱟᱨ ᱥᱳᱱᱤᱭᱟ ᱜᱟᱱᱫᱷᱤ, ᱯᱨᱤᱭᱟᱝᱠᱟ ᱜᱟᱱᱫᱷᱤ ᱟᱨ ᱯᱮ ᱜᱚᱴᱟᱝ ᱫᱚᱜ ᱫᱟᱨᱟᱢ ᱯᱷᱟᱹᱫ ᱨᱮᱱ ᱢᱩᱠᱷᱤᱭᱟᱹ ᱢᱟᱱᱚᱛᱟᱱ ᱩᱯᱮᱱᱫᱨᱚ ᱫᱤᱵᱮᱫᱤ, ᱫᱤᱱᱮᱥ ᱛᱨᱤᱯᱟᱴᱷᱤ, ᱚᱢᱚᱨᱯᱨᱤᱛ ᱥᱤᱝ ᱥᱟᱶᱛᱮ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱥᱩᱫᱤᱯ ᱵᱚᱱᱫᱳᱯᱟᱫᱽᱫᱷᱟᱭ, ᱯᱚᱱᱚᱛ ᱨᱤᱱᱤᱡ ᱟᱹᱱ ᱢᱚᱱᱛᱨᱤ ᱢᱚᱞᱚᱭ ᱜᱷᱚᱴᱚᱠ ᱟᱨ ᱜᱩᱨ ᱟᱠᱟᱱ ᱢᱟᱨᱟᱝ ᱢᱚᱱᱛᱨᱤ ᱰᱚᱠᱴᱚᱨ ᱢᱚᱱᱢᱳᱦᱚᱱ ᱥᱤᱝ ᱨᱮᱱ ᱜᱷᱟᱨᱚᱸᱡᱽ ᱦᱚᱲ ᱥᱟᱶᱛᱮ ᱟᱭᱢᱟ ᱫᱤᱥᱩᱣᱟᱹ ᱠᱚ᱾ ᱢᱮᱱ ᱛᱚᱨᱟ ᱜᱟᱱᱚᱜᱼᱟ, ᱢᱟᱦᱫᱮᱨ ᱥᱟᱹᱨᱫᱤ ᱢᱟᱦᱟ 26 ᱰᱤᱥᱮᱢᱵᱚᱨ ᱦᱤᱞᱚᱜ ᱢᱟᱨᱮᱱ ᱢᱟᱨᱟᱝ ᱢᱚᱱᱛᱨᱤ ᱢᱟᱱᱚᱛᱟᱱ ᱰᱚᱠᱴᱚᱨ ᱢᱚᱱᱢᱳᱦᱚᱱ ᱥᱤᱝ ᱫᱚ ᱫᱤᱞᱞᱤ ᱨᱮᱭᱟᱜ ᱮᱢᱥ ᱦᱟᱥᱯᱟᱛᱟᱞ ᱨᱮ 92 ᱥᱮᱨᱢᱟ ᱩᱢᱮᱨ ᱨᱮ ᱩᱱᱤᱭᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱭᱟ᱾ ᱵᱤᱡᱮᱯᱤ ᱨᱤᱱᱤᱡ ᱮᱢᱯᱤ ᱥᱩᱫᱷᱟᱝᱥᱩ ᱛᱨᱤᱵᱮᱫᱤ ᱢᱮᱱ ᱟᱠᱟᱫᱟ ᱡᱮ ᱫᱤᱥᱚᱢ ᱨᱮᱭᱟᱜ ᱠᱟᱹᱣᱰᱤ ᱟᱹᱨᱤ ᱞᱟᱦᱟᱱᱛᱤᱭᱟᱱᱤᱡ ᱢᱩᱠᱷᱤᱭᱟᱹ ᱢᱟᱨᱮᱱ ᱢᱟᱨᱟᱝ ᱢᱚᱱᱛᱨᱤ ᱰᱚᱠᱴᱚᱨ ᱢᱚᱱᱢᱳᱦᱚᱱ ᱥᱤᱝ ᱫᱚ ᱡᱚᱛᱷᱟᱛ ᱢᱟᱹᱱ ᱢᱚᱨᱡᱟᱫᱟ ᱮᱢ ᱞᱮᱠ ᱠᱟᱱᱟ᱾ ᱚᱱᱟᱛᱮ ᱩᱱᱤ ᱫᱤᱥᱟᱹᱛᱮ ᱢᱤᱫᱴᱟᱝ ᱩᱱᱩᱭᱦᱟᱹᱨ ᱪᱩᱲᱟᱹ ᱢᱮᱱᱮ ᱥᱢᱨᱤᱛᱤ ᱥᱳᱫᱷᱚ ᱵᱮᱱᱟᱣ ᱞᱟᱹᱜᱤᱫ ᱠᱮᱱᱫᱨᱤᱭᱚ ᱥᱚᱨᱟᱥᱴᱨᱚ ᱰᱤᱯᱟᱨᱴ ᱯᱟᱦᱴᱟ ᱠᱷᱚᱱ ᱢᱚᱱᱛᱨᱤ ᱢᱟᱰᱮᱨ ᱨᱮ ᱢᱤᱫᱴᱟᱝ ᱯᱨᱚᱥᱛᱟᱵ ᱯᱟᱥ ᱟᱠᱟᱱᱟ ᱟᱨ ᱱᱚᱣᱟ ᱠᱷᱚᱵᱚᱨ ᱠᱚᱝᱜᱨᱮᱥ ᱯᱟᱨᱴᱤ ᱵᱟᱰᱟᱭ ᱦᱚᱪᱚ ᱦᱚᱸ ᱦᱩᱭ ᱟᱠᱟᱱᱟ ᱢᱮᱱᱛᱮ ᱥᱩᱫᱷᱟᱝᱥᱩ ᱛᱨᱤᱵᱮᱫᱤ ᱥᱚᱫᱚᱨ ᱟᱠᱟᱫᱟ᱾ ᱢᱮᱱᱠᱷᱟᱱ ᱚᱡᱮ ᱵᱮᱜᱚᱨ ᱛᱮ ᱠᱚᱝᱜᱨᱮᱥ ᱫᱚ ᱱᱚᱣᱟ ᱨᱮ ᱨᱟᱡᱽᱱᱤᱛᱤᱭᱮᱫ ᱠᱟᱱᱟ ᱢᱮᱱᱛᱮ ᱦᱚᱸ ᱩᱱᱤ ᱫᱚᱭ ᱞᱟᱹᱞᱤᱪ ᱟᱠᱟᱫᱟ᱾ ᱵᱤᱫᱮᱥ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱟᱨ ᱢᱟᱨᱠᱤᱱ ᱫᱤᱥᱚᱢ ᱨᱤᱱᱤᱡ ᱢᱟᱲᱛᱮ ᱟᱨ ᱛᱟᱭᱚᱢ ᱫᱟᱨᱟᱢ ᱨᱤᱱᱤᱡ ᱱᱤᱨᱟᱯᱚᱛᱛᱟ ᱢᱩᱠᱷᱤᱭᱟᱹ ᱢᱟᱭᱠᱮᱞ ᱣᱟᱞᱴᱡ ᱛᱟᱞᱟᱨᱮ ᱵᱷᱟᱨᱚᱛ ᱢᱟᱨᱠᱤᱱ ᱫᱤᱥᱚᱢ ᱟᱱᱟᱜ ᱚᱝᱥᱤᱫᱟᱨᱤᱛᱛᱚ ᱟᱨ ᱱᱤᱛ ᱚᱠᱛᱚ ᱨᱮ ᱡᱮᱜᱮᱛᱟᱹᱨᱤ ᱟᱱᱟᱜ ᱟᱭᱢᱟ ᱟᱱᱟᱴ ᱠᱚ ᱥᱚᱞᱦᱮ ᱫᱤᱥᱟᱹ ᱜᱟᱯᱟᱞᱢᱟᱨᱟᱣ ᱦᱩᱭ ᱟᱠᱟᱱᱟ ᱢᱮᱱᱛᱮ ᱮᱠᱥ ᱥᱳᱥᱟᱞ ᱢᱤᱰᱤᱭᱟ ᱯᱳᱥᱴ ᱛᱟᱞᱟᱛᱮ ᱢᱟᱱᱚᱛᱟᱱ ᱡᱚᱭᱥᱚᱝᱠᱚᱨ ᱮ ᱥᱚᱫᱚᱨ ᱟᱠᱟᱫᱟ᱾ ᱯᱩᱨᱩᱞᱤᱭᱟ ᱨᱮᱭᱟᱜ ᱵᱟᱱᱫᱣᱟᱱ ᱥᱩᱨ ᱨᱟᱭᱠᱟ ᱩᱨᱱᱤ ᱨᱮᱭ ᱛᱟᱦᱮᱸ ᱠᱟᱱ ᱡᱤᱱᱟᱛ ᱧᱩᱛᱩᱢᱟᱱ ᱛᱟᱹᱨᱩᱵ ᱱᱤᱛ ᱵᱟᱸᱠᱩᱲᱟ ᱡᱮᱞᱟ ᱨᱟᱱᱤᱵᱟᱸᱫᱷ ᱛᱷᱟᱱᱟ ᱴᱚᱴᱷᱟ ᱵᱟᱨᱩᱱᱤ ᱜᱳᱯᱟᱞᱯᱩᱨ ᱴᱚᱴᱷᱟ ᱨᱮ ᱢᱮᱱᱟᱭᱟ᱾ ᱯᱟᱨᱚᱢᱮᱱ ᱧᱤᱫᱟᱹ ᱡᱤᱱᱟᱛ ᱧᱩᱛᱩᱢᱟᱱ ᱩᱱᱤ ᱛᱟᱹᱨᱩᱵ ᱫᱚ ᱢᱟᱱᱵᱟᱡᱟᱨ 1 ᱱᱚᱢᱵᱚᱨ ᱵᱞᱚᱠ ᱨᱮᱭᱟᱜ ᱱᱚᱭᱱᱟᱱᱤ ᱟᱛᱳ ᱥᱩᱨ ᱨᱮᱭ ᱛᱟᱦᱮᱸ ᱠᱟᱱᱟ᱾ ᱚᱱᱟᱛᱮ ᱚᱸᱰᱮᱱᱤᱡ ᱵᱤᱰᱤᱳ ᱫᱮᱵᱟᱥᱤᱥ ᱫᱷᱚᱨ ᱚᱰᱤᱭᱳ ᱵᱟᱨᱛᱮ ᱛᱟᱞᱟᱛᱮ ᱮᱞᱟᱠᱟ ᱨᱮᱱ ᱢᱟᱹᱱᱢᱤ ᱠᱚ ᱵᱟᱹᱲᱛᱤ ᱠᱟᱭᱛᱮ ᱥᱚᱱᱛᱚᱨ ᱛᱟᱦᱮᱸᱱ ᱨᱮᱭᱟᱜ ᱵᱟᱨᱛᱮᱭ ᱢᱮᱱ ᱟᱠᱟᱫᱟ᱾ ᱦᱚᱞᱟ ᱠᱷᱚᱱ ᱯᱮ ᱢᱟᱦᱟ ᱨᱮᱭᱟᱜ ᱢᱮᱱᱮ 27, 28 ᱟᱨ 29 ᱰᱤᱥᱮᱢᱵᱚᱨ 2024 ᱦᱤᱞᱳᱜ ᱡᱷᱟᱲᱠᱷᱚᱸᱰ ᱯᱚᱱᱚᱛ ᱡᱟᱢᱥᱮᱫᱽᱯᱩᱨ ᱨᱮᱭᱟᱜ ᱫᱤᱥᱚᱢ ᱡᱟᱦᱮᱨ ᱠᱚᱨᱚᱱᱰᱤ ᱨᱮ 37 ᱟᱱᱟᱜ International Santali Writers Conference and Literary Festival 2024 ᱥᱟᱯᱲᱟᱣ ᱟᱠᱟᱱᱟ᱾ ᱚᱱᱟ ᱟᱠᱷᱲᱟ ᱠᱷᱚᱱ 19 ᱜᱚᱴᱟᱝ ᱱᱟᱣᱟᱱ ᱯᱩᱛᱷᱤ ᱯᱚᱛᱚᱵ ᱠᱚ ᱨᱮᱭᱟᱜ ᱩᱰᱷᱟᱹᱣ ᱥᱟᱹᱜᱩᱱ ᱟᱠᱟᱱᱟ᱾ ᱟᱨ ᱫᱮᱥ ᱫᱤᱥᱚᱢ ᱨᱮᱱ 250 ᱞᱮᱠᱟ ᱰᱮᱞᱤᱜᱮᱴ ᱥᱟᱶᱛᱮ ᱟᱭᱢᱟ ᱥᱟᱱᱛᱟᱲᱤ ᱯᱟᱹᱨᱥᱤ ᱥᱟᱶᱦᱮᱫ ᱫᱩᱞᱟᱹᱲᱤᱭᱟᱹ ᱠᱚ ᱡᱷᱟᱲᱠᱷᱚᱸᱰ, ᱳᱰᱤᱥᱟ, ᱯᱚᱪᱷᱤᱢ ᱵᱟᱝᱞᱟ ᱟᱨ ᱱᱮᱯᱟᱞ ᱫᱤᱥᱚᱢ ᱠᱚᱨᱮ ᱠᱷᱚᱱ ᱠᱚ ᱥᱮᱴᱮᱨ ᱟᱠᱟᱱᱟ᱾ ᱯᱮ ᱢᱟᱦᱟᱨᱤ ᱥᱟᱱᱛᱟᱞᱤ ᱚᱱᱚᱞᱤᱭᱟᱹ ᱜᱟᱶᱛᱟᱣᱟᱜ ᱚᱱᱟ ᱦᱮᱞᱢᱮᱞ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱮᱢᱯᱤ ᱠᱟᱞᱤᱯᱚᱫᱚ ᱥᱚᱨᱮᱱ ᱠᱷᱮᱨᱣᱟᱞ, ᱢᱟᱹᱱᱟᱱ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱯᱚᱫᱽᱫᱚᱥᱨᱤ ᱫᱚᱢᱚᱭᱚᱱᱛᱤ ᱵᱮᱥᱨᱟ, ᱥᱤ ᱟᱨ ᱢᱟᱹᱡᱷᱤ, ᱱᱮᱯᱟᱞ ᱫᱤᱥᱚᱢ ᱨᱮᱱ ᱮᱢᱯᱤ ᱢᱳᱦᱚᱱ ᱴᱩᱰᱩ, ᱪᱤᱱᱢᱚᱭᱤ ᱦᱟᱸᱥᱫᱟ ᱢᱟᱨᱟᱱᱰᱤ, ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱟᱨᱥᱮᱛ ᱞᱚᱠᱠᱷᱚᱱ ᱠᱤᱥᱠᱩ, ᱡᱚᱜᱚ ᱯᱟᱨᱥᱮᱛ ᱢᱚᱫᱚᱱ ᱢᱳᱦᱚᱱ ᱥᱚᱨᱮᱱ, ᱥᱩᱛᱨᱮᱛ ᱨᱚᱵᱤᱱᱫᱨᱚᱱᱟᱛᱷ ᱢᱩᱨᱢᱩ, ᱡᱚᱜᱚ ᱥᱩᱛᱨᱮᱛ ᱫᱤᱡᱚᱯᱚᱫᱚ ᱦᱟᱸᱥᱫᱟ, ᱠᱮᱥᱤᱭᱟᱨ ᱥᱚᱯᱱᱟ ᱦᱮᱢᱵᱨᱚᱢ ᱥᱟᱶᱛᱮ ᱟᱭᱢᱟ ᱚᱱᱚᱞᱤᱭᱟᱹ ᱠᱚ᱾ ᱱᱚᱣᱟ ᱠᱷᱚᱵᱚᱨ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱚᱪᱷᱤᱢ ᱵᱟᱝᱞᱟ ᱪᱟᱸᱜᱟ ᱨᱮᱱ ᱢᱟᱨᱮᱱ ᱥᱩᱛᱨᱮᱛ ᱵᱳᱭᱫᱚᱱᱟᱛᱷ ᱦᱟᱸᱥᱫᱟᱭ ᱵᱟᱲᱟᱭ ᱦᱚᱪᱚ ᱟᱠᱟᱫ ᱞᱮᱭᱟ᱾ ᱵᱤᱞᱚᱢ ᱛᱮ ᱠᱷᱚᱵᱚᱨ ᱧᱟᱢ ᱟᱠᱟᱱ ᱞᱮᱠᱟᱛᱮ, ᱰᱤᱥᱮᱢᱵᱚᱨ ᱪᱟᱸᱫᱚ ᱨᱮᱭᱟᱜ ᱯᱟᱨᱚᱢᱮᱱ 22 ᱟᱨ 23 ᱢᱟᱹᱦᱤᱛ ᱦᱤᱞᱳᱜ ᱠᱷᱮᱨᱣᱟᱞ ᱡᱟᱦᱮᱨ ᱯᱟᱛᱷᱟᱢ ᱠᱩᱢᱩᱴ ᱦᱚᱛᱮᱛᱮ ᱡᱷᱟᱲᱜᱨᱟᱢ ᱨᱮᱭᱟᱜ ᱨᱚᱵᱤᱱᱫᱨᱚ ᱯᱟᱨᱠ ᱨᱮ 22 ᱟᱱᱟᱜ ᱜᱚᱨᱚᱵᱟᱱ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱟᱹᱰᱤ ᱵᱷᱟᱹᱨᱤ ᱵᱷᱚᱨᱚᱢ ᱥᱟᱞᱟᱜ ᱯᱟᱞᱟᱣ ᱥᱟᱹᱨᱤᱭᱮᱱᱟ᱾ ᱚᱱᱟ ᱥᱟᱯᱲᱟᱣ ᱟᱠᱷᱲᱟ ᱛᱟᱞᱟᱛᱮ ᱥᱟᱱᱛᱟᱲᱤ ᱯᱟᱹᱨᱥᱤ ᱦᱟᱨᱟ ᱵᱩᱨᱩᱭ ᱨᱮ ᱚᱥᱟᱢᱵᱷᱮᱲ ᱮᱱᱮᱢ ᱟᱞᱟᱭ ᱠᱷᱟᱹᱛᱤᱨ ᱢᱟᱱᱚᱛᱟᱱ ᱯᱨᱚᱫᱷᱟᱱ ᱢᱩᱨᱢᱩ ᱟᱨ ᱚᱨᱩᱱ ᱥᱚᱨᱮᱱ ᱛᱟᱹᱠᱤᱱ ᱫᱚ ᱢᱟᱹᱱ ᱥᱟᱞᱟᱜ ᱠᱚ ᱥᱟᱨᱦᱟᱣ ᱟᱠᱟᱫ ᱠᱤᱱᱟ᱾ ᱥᱟᱶᱛᱮ 2024 ᱥᱟᱞ ᱨᱮᱭᱟᱜ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱥᱟᱱᱛᱟᱲᱤ ᱯᱟᱹᱨᱥᱤ ᱡᱷᱟᱲᱜᱨᱟᱢ ᱡᱮᱞᱟ ᱠᱷᱚᱱ ᱧᱩᱢᱟᱱᱟᱜ ᱨᱮᱡᱟᱞᱴ ᱥᱮ ᱴᱷᱟᱶ ᱠᱚ ᱦᱟᱢᱮᱴ ᱟᱠᱟᱫ ᱯᱟᱹᱴᱷᱩᱣᱟᱹ ᱯᱚᱵᱤᱛᱨᱚ ᱴᱩᱰᱩ, ᱥᱩᱨᱩᱵᱟᱞᱤ ᱢᱩᱨᱢᱩ, ᱡᱤᱥᱩᱡᱤᱛ ᱥᱚᱨᱮᱱ, ᱥᱩᱠᱩᱢᱟᱨ ᱴᱩᱰᱩ, ᱡᱤᱨᱱᱟᱛᱷ ᱢᱩᱨᱢᱩ, ᱥᱩᱠᱩᱢᱩᱱᱤ ᱴᱩᱰᱩ, ᱢᱚᱱᱤᱠᱟ ᱢᱩᱨᱢᱩ ᱮᱢᱟᱱ ᱞᱟᱥᱮᱨ ᱦᱟᱛᱟᱝ ᱯᱟᱹᱴᱷᱩᱣᱟᱹ ᱠᱚᱠᱚ ᱠᱷᱮᱨᱣᱟᱞ ᱯᱟᱛᱷᱟᱢ ᱠᱩᱢᱩᱴ ᱯᱟᱦᱴᱟ ᱠᱷᱚᱱ ᱠᱚ ᱥᱟᱨᱦᱟᱣ ᱟᱠᱟᱫ ᱠᱚᱣᱟ᱾ ᱚᱱᱟ ᱥᱟᱶᱛᱮ ᱚᱞᱪᱤᱠᱤ ᱢᱤᱥᱚᱱ ᱥᱟᱹᱨᱤ ᱨᱮ ᱡᱚᱣᱟᱣ ᱠᱟᱜ ᱫᱤᱥᱟᱹ 1000 ᱚᱞ ᱪᱮᱢᱮᱫ ᱯᱚᱛᱚᱵ ᱟᱠᱷᱲᱟ ᱨᱮ ᱥᱮᱴᱮᱨ ᱞᱮᱱ ᱯᱟᱹᱨᱥᱤ ᱫᱚᱨᱚᱫᱤᱭᱟᱹ ᱠᱚᱣᱟᱜ ᱛᱤᱨᱮ ᱢᱟᱹᱱ ᱥᱟᱞᱟᱜ ᱮᱢ ᱪᱟᱞ ᱦᱩᱭ ᱟᱠᱟᱱᱟ᱾ 22 ᱰᱤᱥᱮᱢᱵᱚᱨ ᱥᱤᱸᱜᱟᱹᱲ ᱵᱮᱲᱟ ᱵᱟᱨᱭᱟ ᱠᱟᱹᱴᱤᱡ ᱜᱟᱭᱟᱱ, ᱢᱤᱫ ᱫᱚ ᱡᱟᱛᱨᱟ ᱡᱩᱜᱽ ᱥᱮᱸᱜᱮᱞ ᱰᱨᱟᱢᱟᱴᱤᱠ ᱠᱞᱟᱵᱽ ᱠᱷᱚᱞᱟᱲ ᱦᱚᱛᱮᱛᱮ ᱥᱟᱹᱫᱷᱩ ᱨᱟᱢ ᱢᱩᱨᱢᱩᱣᱟᱜ ᱚᱞᱟᱜ ᱜᱟᱭᱟᱱ ᱱᱚᱝᱠᱟᱱ ᱠᱩᱲᱤ ᱨᱮᱥᱮ ᱢᱚᱱ ᱦᱚᱭ ᱢᱟᱱᱟᱣ ᱟᱨ ᱫᱚᱥᱟᱨ ᱫᱚ ᱠᱷᱮᱨᱣᱟᱞ ᱥᱟᱶᱛᱟ ᱥᱩᱥᱟᱹᱨ ᱜᱟᱶᱛᱟ ᱦᱚᱛᱮᱛᱮ ᱰᱟᱠᱛᱟᱨ ᱢᱩᱨᱢᱩ ᱚᱞᱟᱜ ᱟᱭᱳ ᱵᱟᱵᱟ ᱥᱚᱦᱟᱜᱽ ᱫᱩᱞᱟᱹᱲ ᱵᱚᱦᱮᱞᱚᱜ ᱠᱟᱱ ᱪᱤᱠᱟᱹᱧ ᱨᱩᱣᱟᱹᱲ ᱩᱫᱩᱜ ᱥᱚᱫᱚᱨ ᱮᱱᱟ᱾ ᱫᱚᱥᱟᱨ ᱦᱤᱞᱳᱜ ᱢᱮᱱᱮ 23 ᱰᱤᱥᱮᱢᱵᱚᱨ ᱦᱤᱞᱳᱜ ᱥᱟᱯᱲᱟᱣ ᱞᱮᱱ ᱚᱱᱚᱬᱦᱮ ᱵᱟᱸᱠᱷᱮᱲ ᱨᱮ ᱚᱱᱚᱬᱦᱮ ᱠᱚ ᱚᱬᱦᱮ ᱠᱮᱫᱟ ᱯᱩᱨᱱᱤᱢᱟ ᱥᱚᱨᱮᱱ, ᱥᱩᱠᱫᱮᱵ ᱦᱮᱢᱵᱽᱨᱚᱢ, ᱡᱚᱞᱮᱥᱚᱨ ᱠᱤᱥᱠᱩ, ᱰᱟᱠᱛᱟᱨ ᱢᱩᱨᱢᱩ, ᱥᱮᱢᱟᱯᱚᱫᱚ ᱢᱩᱨᱢᱩ, ᱠᱚᱠᱚᱭ ᱡᱩᱜᱤ, ᱞᱚᱥᱚ ᱴᱩᱰᱩ, ᱚᱛᱩᱞ ᱦᱟᱸᱥᱫᱟ, ᱩᱨᱩ ᱪᱤᱠᱟᱹᱲ, ᱚᱧᱡᱚᱞᱤ ᱠᱤᱥᱠᱩ, ᱢᱟᱱᱥᱤᱝ ᱥᱚᱨᱮᱱ ᱮᱢᱟᱱ ᱧᱩᱢᱟᱱ ᱚᱱᱚᱬᱦᱤᱭᱟᱹ ᱠᱚ᱾ ᱥᱤᱸᱜᱟᱹᱲ ᱵᱮᱲᱟ ᱨᱮ ᱠᱷᱮᱨᱣᱟᱞ ᱥᱚᱨᱮᱱᱟᱜ ᱜᱟᱵᱟᱱ ᱜᱟᱭᱟᱱ ᱰᱟᱠᱛᱟᱨ ᱡᱟᱶᱟᱭ ᱥᱤᱸᱜᱟᱹᱲ ᱟᱠᱷᱲᱟ ᱜᱟᱭᱱᱟᱦᱟᱨᱤ ᱥᱩᱥᱟᱹᱨ ᱜᱟᱶᱛᱟ ᱢᱳᱦᱚᱱᱯᱩᱨ ᱦᱚᱛᱮᱛᱮ ᱩᱫᱩᱜ ᱥᱟᱹᱨᱤ ᱞᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ 29 ᱰᱤᱥᱮᱢᱵᱚᱨ ᱥᱤᱸᱜᱮ ᱢᱟᱦᱟ ᱦᱤᱞᱳᱜ ᱟᱠᱟᱥᱵᱟᱱᱤ ᱨᱮ ᱢᱚᱱ ᱠᱤ ᱵᱟᱛ ᱟᱠᱷᱲᱟ ᱛᱟᱞᱟᱛᱮ ᱟᱡᱟᱜ ᱫᱤᱥ ᱦᱩᱫᱤᱥ ᱫᱮᱥ ᱫᱤᱥᱚᱢ ᱨᱮᱱ ᱢᱟᱹᱱᱢᱤ ᱠᱚ ᱥᱟᱞᱟᱜ ᱮ ᱦᱟᱯᱟᱴᱤᱧᱟ᱾ ᱢᱟᱨᱟᱝ ᱢᱚᱱᱛᱨᱤᱭᱟᱜ ᱪᱟᱸᱫᱚᱠᱤᱭᱟᱹ ᱱᱚᱣᱟ ᱢᱚᱱ ᱠᱤ ᱵᱟᱛ ᱟᱠᱷᱲᱟ ᱫᱚ 117 ᱟᱱᱟᱜ ᱦᱟᱹᱴᱤᱧ ᱠᱟᱱᱟ᱾ ᱜᱟᱯᱟ ᱵᱟᱹᱥᱤᱭᱟᱹᱢ 11 ᱴᱟᱲᱟᱝ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱩᱪᱷᱟᱹᱱ ᱛᱟᱞᱢᱟ ᱠᱷᱚᱱ AIR News website, News on AIR mobile app ᱛᱟᱞᱟᱛᱮ ᱟᱸᱡᱚᱢ ᱧᱟᱢᱚᱜᱚᱜᱼᱟ᱾ ᱮᱱᱟᱝ ᱛᱤᱠᱤᱱ ᱵᱟᱨᱩᱭᱯᱩᱨ ᱨᱮᱭᱟᱜ ᱪᱚᱢᱯᱟᱦᱟᱴᱤ ᱦᱟᱲᱟᱞ ᱨᱮ ᱯᱤᱱᱴᱩ ᱢᱚᱱᱰᱚᱞ ᱧᱩᱛᱩᱢᱟᱱ ᱢᱤᱫ ᱯᱷᱚᱴᱠᱟ ᱥᱮ ᱵᱟᱹᱡᱤ ᱵᱮᱯᱟᱨᱤᱭᱟᱜ ᱚᱲᱟᱜ ᱨᱮ ᱯᱷᱚᱴᱠᱟ ᱚᱴᱮᱡ ᱛᱮ ᱚᱲᱟᱜ ᱨᱤᱱᱤᱡ ᱢᱟᱹᱞᱤᱠ ᱯᱤᱱᱴᱩ ᱢᱚᱱᱰᱚᱞ ᱥᱟᱶᱛᱮ ᱥᱩᱵᱷᱚᱝᱠᱚᱨᱤ ᱥᱚᱨᱫᱟᱨ ᱟᱨ ᱵᱷᱚᱠᱛᱤ ᱥᱚᱨᱫᱟᱨ ᱧᱩᱛᱩᱢᱟᱱ ᱯᱮ ᱡᱚᱱᱟᱣᱟᱜ ᱥᱮᱸᱜᱮᱞ ᱡᱩᱸᱰᱤ ᱛᱮ ᱥᱮᱸᱜᱮᱞ ᱛᱮ ᱞᱚᱦᱚ ᱡᱩᱨᱤ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱩᱱᱠᱩ ᱫᱚ ᱥᱟᱱᱟᱢ ᱠᱚᱜᱮ ᱠᱳᱞᱠᱟᱛᱟ ᱨᱮᱭᱟᱜ ᱦᱟᱥᱯᱟᱛᱟᱞ ᱨᱮ ᱪᱤᱠᱤᱛᱥᱟ ᱞᱟᱹᱜᱤᱫ ᱠᱚ ᱤᱫᱤ ᱟᱠᱟᱫ ᱠᱚᱣᱟ᱾ ᱵᱟᱨᱩᱭᱯᱩᱨ ᱛᱷᱟᱱᱟ ᱨᱮᱱ ᱯᱩᱞᱤᱥ ᱚᱱᱟ ᱯᱷᱚᱴᱠᱟ ᱚᱴᱮᱡ ᱵᱮᱜᱷᱚᱴᱚᱱ ᱴᱷᱟᱶ ᱨᱮᱠᱚ ᱥᱮᱴᱮᱨ ᱟᱠᱟᱱᱟ᱾ 2024-25 ᱥᱮᱨᱢᱟ ᱨᱮᱭᱟᱜ ᱦᱚᱠᱤ ᱤᱱᱰᱤᱭᱟ ᱞᱤᱜᱽ ᱠᱷᱮᱞᱚᱸᱰ ᱦᱮᱯᱨᱟᱣ ᱛᱮᱦᱮᱧ ᱠᱷᱚᱱ ᱳᱰᱤᱥᱟ ᱨᱮᱭᱟᱜ ᱨᱳᱨᱠᱮᱞᱟ ᱵᱤᱨᱥᱟ ᱢᱩᱱᱰᱟ ᱥᱴᱮᱰᱤᱭᱟᱢ ᱨᱮ ᱩᱰᱷᱟᱹᱣᱚᱜᱼᱟ᱾ ᱦᱚᱠᱤ ᱤᱱᱰᱤᱭᱟ ᱞᱤᱜᱽ ᱠᱷᱮᱞᱚᱸᱰ ᱦᱮᱯᱨᱟᱣ ᱩᱰᱷᱟᱹᱣ ᱟᱱᱟᱜ ᱢᱮᱪ ᱨᱮ ᱫᱤᱞᱞᱤ SG ᱯᱷᱟᱭᱯᱷᱟᱨᱥ ᱟᱨ ᱜᱳᱱᱟᱥᱤᱠᱟ ᱠᱤᱱ ᱥᱟᱢᱟᱝᱚᱜᱼᱟ᱾ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 8 ᱴᱟᱲᱟᱝ 15 ᱴᱤᱬᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱚᱝ ᱥᱮᱨᱮᱧ, ᱥᱮᱨᱮᱧ ᱮᱫᱟᱭ ᱞᱚᱠᱠᱷᱤᱨᱟᱢ ᱥᱚᱨᱮᱱ᱾ ᱨᱚᱡᱟ, ᱫᱩᱞᱟᱹᱲ ᱵᱮᱴᱟ ᱵᱟᱹᱵᱩᱨᱟᱢ, ᱢᱚᱱᱮ ᱢᱩᱨᱩᱠ ᱡᱟᱞᱟ ᱦᱟᱯᱮ ᱢᱟᱢᱚᱨᱟ᱾ ᱮᱜᱳ ᱫᱩᱞᱟᱹᱲ ᱵᱮᱴᱟ ᱵᱟᱹᱵᱩᱨᱟᱢ, ᱢᱚᱱᱮ ᱢᱩᱨᱩᱠ ᱡᱟᱞᱟ ᱦᱟᱯᱮ ᱢᱟᱢᱚᱨᱟ᱾ ᱦᱮᱱᱟᱜ ᱨᱮᱫᱚ ᱦᱟᱴᱟ ᱦᱟᱴᱟ, ᱦᱮᱱᱟᱜ ᱨᱮᱫᱚ ᱦᱟᱴᱟ ᱦᱟᱴᱟ, ᱵᱟᱹᱱᱩᱜ ᱨᱮᱫᱚ ᱢᱟᱴᱟ ᱢᱟᱴᱟ, ᱫᱩᱞᱟᱹᱲ ᱵᱮᱴᱟ ᱵᱟᱹᱵᱩᱨᱟᱢ, ᱱᱤᱛ ᱫᱚ ᱪᱮᱫ ᱮᱢ ᱠᱷᱟᱴᱟ ᱨᱮᱦᱚᱸ ᱵᱟᱝ ᱮᱢ ᱥᱟᱴᱟᱜᱼᱟ᱾ ᱮᱜᱳ ᱫᱩᱞᱟᱹᱲ ᱵᱮᱴᱟ ᱵᱟᱹᱵᱩᱨᱟᱢ, ᱱᱤᱛ ᱫᱚ ᱪᱮᱫ ᱮᱢ ᱠᱷᱟᱴᱟ ᱨᱮᱦᱚᱸ ᱵᱟᱝ ᱮᱢ ᱥᱟᱴᱟᱜᱼᱟ᱾ ᱜᱚᱫᱟ ᱢᱟᱹᱰᱤ ᱯᱟᱣᱨᱟ ᱵᱟᱹᱴᱤ, ᱜᱚᱫᱟ ᱢᱟᱹᱰᱤ ᱯᱟᱣᱨᱟ ᱵᱟᱹᱴᱤ, ᱨᱚᱲᱟᱢ ᱠᱟᱛᱷᱟ ᱪᱟᱹᱴᱤ ᱪᱟᱹᱴᱤ, ᱫᱩᱞᱟᱹᱲ ᱵᱮᱴᱟ ᱵᱟᱹᱵᱩᱨᱟᱢ, ᱟᱫᱚ ᱛᱤᱱ ᱨᱮ ᱦᱟᱲᱟᱢ ᱱᱚᱣᱟ ᱟᱡᱟᱨ ᱵᱮᱢᱟᱨᱟᱢ᱾ ᱮᱜᱳ ᱫᱩᱞᱟᱹᱲ ᱵᱮᱴᱟ ᱵᱟᱹᱵᱩᱨᱟᱢ, ᱟᱫᱚ ᱛᱤᱱ ᱨᱮ ᱦᱟᱲᱟᱢ ᱱᱚᱣᱟ ᱟᱡᱟᱨ ᱵᱮᱢᱟᱨᱟᱢ᱾ ᱚᱞᱚᱜ ᱯᱟᱲᱦᱟᱣ ᱵᱟᱹᱜᱤ ᱠᱟᱛᱮ, ᱚᱞᱚᱜ ᱯᱟᱲᱦᱟᱣ ᱵᱟᱹᱜᱤ ᱠᱟᱛᱮ, ᱦᱟᱴ ᱯᱟᱛᱟᱢ ᱜᱚᱨᱚᱡᱟ, ᱫᱩᱞᱟᱹᱲ ᱵᱮᱴᱟ ᱵᱟᱹᱵᱩᱨᱟᱢ, ᱢᱚᱱᱮ ᱢᱩᱨᱩᱠ ᱡᱟᱞᱟ ᱦᱟᱯᱮ ᱢᱟᱢᱚᱨᱟ᱾ ᱮᱜᱳ ᱫᱩᱞᱟᱹᱲ ᱵᱮᱴᱟ ᱵᱟᱹᱵᱩᱨᱟᱢ, ᱢᱚᱱᱮ ᱢᱩᱨᱩᱠ ᱡᱟᱞᱟ ᱦᱟᱯᱮ ᱢᱟᱢᱚᱨᱟ᱾ ᱵᱟᱹᱵᱩ ᱨᱟᱢ, ᱧᱤᱫᱟᱹ ᱥᱤᱧᱮᱢ ᱠᱷᱟᱴᱟᱜ ᱨᱮᱦᱚᱸ ᱵᱟᱝ ᱮᱢ ᱥᱟᱴᱟᱜᱼᱟ᱾ ᱮ ᱜᱚ ᱫᱩᱞᱟᱹᱲ ᱵᱮᱴᱟ ᱵᱟᱹᱵᱩ ᱨᱟᱢ, ᱧᱤᱫᱟᱹ ᱥᱤᱧᱮᱢ ᱠᱷᱟᱴᱟᱜ ᱨᱮᱦᱚᱸ ᱵᱟᱝ ᱮᱢ ᱥᱟᱴᱟᱜᱼᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱥᱚᱨᱮᱱ᱾ ᱱᱤᱛᱚᱜ ᱫᱚ ᱟᱸᱡᱚᱢ ᱛᱟᱵᱚᱱ ᱯᱮ ᱦᱩᱰᱤᱧ ᱠᱟᱹᱦᱱᱤ, ᱵᱮᱦᱤᱨᱞᱟᱹ ᱨᱩᱜᱤ, ᱞᱟᱹᱭ ᱮᱫᱟᱭ ᱚᱱᱤᱞ ᱢᱟᱹᱡᱷᱤ᱾ ᱰᱟᱠᱛᱟᱨ ᱰᱮᱢᱠᱟ ᱢᱩᱨᱢᱩ, MD medicine, ᱥᱚᱨᱠᱟᱨᱤ ᱦᱟᱥᱯᱟᱛᱟᱞ ᱢᱮᱱᱫᱚ ᱡᱮᱞᱟ ᱦᱚᱥᱯᱤᱴᱟᱞ ᱨᱤᱱᱤᱡ ᱤᱱᱪᱟᱨᱡᱽ᱾ ᱡᱮᱞᱟ ᱦᱚᱥᱯᱤᱴᱟᱞ ᱫᱚ ᱫᱤᱱᱟᱹᱢ ᱜᱮ ᱨᱩᱜᱤ ᱪᱩᱴᱟᱹ ᱪᱩᱴᱤ ᱨᱮᱞᱟᱣ ᱟᱠᱟ ᱜᱮ ᱢᱮᱱᱟᱜ ᱟᱠᱟᱫ ᱠᱚᱣᱟ᱾ ᱫᱩᱠᱷᱟᱹᱞᱤ ᱢᱮᱫ ᱢᱩᱴᱷᱟᱹᱱ ᱜᱮ ᱧᱮᱞᱚᱜᱼᱟ, ᱦᱟᱹᱥᱩ ᱜᱮᱨᱟᱝ ᱜᱮ ᱟᱸᱡᱚᱢᱚᱜᱼᱟ᱾ ᱰᱮᱢᱠᱟ ᱫᱚ ᱵᱟᱹᱲᱛᱤ ᱮᱢᱟᱨᱡᱮᱱᱥᱤ ᱨᱩᱜᱤ ᱜᱮᱭ ᱧᱮᱞ ᱠᱚᱣᱟ᱾ ᱩᱢᱮᱨ ᱛᱟᱭ 35 ᱥᱮᱨᱢᱟ᱾ ᱱᱚᱣᱟ ᱩᱢᱮᱨ ᱨᱮᱜᱮ ᱵᱷᱟᱜᱮ ᱰᱟᱠᱛᱟᱨ ᱢᱮᱱᱛᱮ ᱧᱩᱛᱩᱢ ᱫᱚᱭ ᱦᱟᱹᱨ ᱠᱟᱣᱱᱟ᱾ ᱡᱚᱛᱚ ᱨᱩᱜᱤ ᱟᱹᱰᱤ ᱡᱚᱛᱚᱱ ᱛᱮᱭ ᱧᱮᱞ ᱠᱚᱣᱟ᱾ ᱚᱱᱟᱛᱮ ᱨᱩᱜᱤ ᱠᱚᱦᱚᱸ ᱩᱱᱤ ᱰᱟᱠᱛᱟᱨ ᱨᱮ ᱪᱟᱸᱫᱚᱣᱟᱜ ᱨᱩᱯ ᱠᱚ ᱧᱮᱞ ᱛᱟᱦᱮᱸᱫ᱾ ᱫᱤᱱᱟᱹᱢ ᱜᱮ ᱨᱩᱜᱤ ᱣᱟᱨᱰ ᱛᱮ ᱥᱮᱱᱚᱜ ᱢᱟᱲᱟᱝ ᱨᱩᱜᱤ ᱠᱚᱣᱟᱜ ᱯᱷᱟᱭᱤᱞ ᱛᱮᱲᱮᱫ ᱜᱚᱲᱮᱫ ᱮ ᱧᱮᱞᱟ᱾ ᱠᱮᱥ ᱦᱤᱥᱴᱨᱤ ᱵᱟᱝ ᱧᱮᱞ ᱠᱟᱛᱮ ᱫᱚ ᱚᱠᱚᱭ ᱨᱩᱜᱤ ᱴᱷᱮᱱ ᱦᱚᱸ ᱨᱟᱱ ᱵᱟᱭ ᱵᱮᱣᱦᱟᱨᱟ᱾ ᱢᱤᱫ ᱫᱤᱱ ᱚᱱᱠᱟ ᱜᱮ ᱯᱷᱟᱭᱤᱞ ᱠᱚᱭ ᱧᱮᱞ ᱯᱚᱨᱚᱠᱮᱫ ᱚᱠᱛᱚ ᱢᱤᱫᱴᱤᱡ ᱯᱷᱟᱭᱤᱞ ᱨᱮ ᱢᱮᱫ ᱰᱷᱟᱝ ᱮᱱ ᱛᱟᱭᱟ᱾ ᱨᱩᱜᱤᱭᱟᱜ ᱧᱩᱛᱩᱢ ᱧᱮᱞ ᱠᱟᱛᱮ ᱫᱷᱟᱠ ᱜᱚᱫ ᱮᱱᱟᱭ᱾ ᱴᱟᱴᱠᱟ ᱜᱮ ᱚᱠᱚᱭ ᱪᱚ ᱦᱟᱛᱟᱝ ᱫᱚᱞᱟᱱ ᱨᱮᱱᱟᱝ ᱠᱚᱯᱟᱴ ᱠᱚ ᱴᱷᱚᱠ ᱴᱷᱚᱠ ᱠᱮᱫ ᱛᱟᱭᱟ᱾ ᱯᱟᱥᱮ ᱟᱡ ᱟᱭᱳ ᱜᱮ? ᱚᱠᱟ ᱫᱚ ᱥᱟᱹᱨᱤ, ᱚᱠᱟ ᱫᱚ ᱮᱲᱮ, ᱛᱮᱠᱷᱟᱨ ᱛᱮᱠᱷᱟᱨ ᱛᱮ ᱚᱱᱛᱚᱨ ᱡᱤᱣᱤ ᱫᱷᱟᱠᱟᱞ ᱫᱷᱟᱠᱟᱞ ᱮᱱ ᱨᱮᱦᱚᱸ ᱵᱟᱭ ᱴᱷᱟᱹᱣᱠᱟᱹ ᱫᱟᱲᱮᱭᱟᱫᱼᱟ᱾ ᱱᱟᱨᱥ ᱮ ᱠᱩᱞᱤ ᱠᱮᱫᱮ ᱠᱷᱟᱱ ᱵᱟᱰᱟᱭ ᱠᱮᱫᱟᱭ, ᱵᱟᱡᱟᱨ ᱛᱷᱟᱱᱟ ᱨᱮᱱ ᱯᱩᱞᱤᱥ ᱮᱱ ᱦᱤᱞᱚᱜ ᱜᱮ ᱱᱩᱭ ᱵᱮᱦᱤᱨᱞᱟᱹ ᱨᱩᱜᱤ ᱫᱚᱠᱚ ᱵᱷᱩᱨᱛᱤ ᱚᱴᱚ ᱟᱠᱟᱫᱮᱭᱟ᱾ ᱜᱟᱹᱰᱤ ᱛᱮᱭ ᱛᱟᱹᱯᱤᱧ ᱟᱠᱟᱱ ᱛᱮ ᱵᱮᱦᱩᱸᱥ ᱞᱮᱱᱟᱭ᱾ ᱨᱟᱱ ᱠᱚ ᱮᱢᱟᱫᱮᱭᱟ᱾ ᱯᱷᱳᱴᱳ ᱨᱮ ᱧᱮᱞ ᱮᱱᱟ, ᱵᱚᱦᱚᱜ ᱫᱚ ᱵᱟᱭ ᱯᱚᱥᱟᱜ ᱟᱠᱟᱱᱟ, ᱪᱟᱢᱩᱲᱤᱭᱟᱹ ᱜᱮᱭ ᱛᱷᱟᱯᱟ ᱟᱠᱟᱱᱟ᱾ ᱫᱚᱥᱟᱨ ᱦᱤᱞᱚᱜ ᱮᱴᱟᱜ ᱨᱩᱜᱤ ᱠᱚ ᱧᱮᱞ ᱧᱮᱞᱛᱮ ᱩᱱᱤ ᱨᱩᱜᱤ ᱴᱷᱮᱱᱮ ᱥᱮᱴᱮᱨ ᱮᱱᱟ ᱰᱮᱢᱠᱟ᱾ ᱧᱮᱞᱮᱭᱟᱭ, ᱦᱩᱸᱥ ᱛᱟᱭ ᱦᱮᱡ ᱟᱠᱟᱱᱟ᱾ ᱠᱩᱞᱤ ᱠᱮᱫᱮᱭᱟᱭ, "ᱚᱠᱟ ᱞᱮᱠᱟᱢ ᱵᱩᱡᱷᱟᱹᱣ ᱮᱫᱟ? ᱟᱨ ᱟᱢ ᱨᱮᱱ ᱫᱚ ᱚᱠᱚᱭ ᱦᱚᱨᱦᱚ ᱦᱚᱲ ᱢᱮᱱᱟᱜ ᱠᱚᱣᱟ?" ᱦᱚᱲ ᱨᱚᱲ ᱟᱸᱡᱚᱢ ᱠᱟᱛᱮ ᱨᱩᱜᱤ ᱢᱤᱨᱤᱞ ᱜᱮᱭ ᱠᱚᱭᱚᱜ ᱨᱟᱠᱟᱵ ᱠᱮᱫᱟ᱾ ᱜᱮᱨᱟᱝ ᱟᱛᱮᱭ ᱢᱮᱱ ᱠᱮᱫᱟ, "ᱵᱟᱹᱵᱩ, ᱤᱧ ᱨᱮᱱ ᱫᱚ ᱧᱮᱧᱮᱞ ᱦᱚᱲ ᱚᱠᱚᱭ ᱦᱚᱸ ᱵᱟᱹᱱᱩᱜ ᱠᱚᱣᱟ᱾" ᱰᱮᱢᱠᱟ ᱟᱡ ᱥᱟᱶᱛᱮ ᱢᱮᱱᱟᱭ ᱱᱟᱨᱥ ᱮ ᱢᱮᱛᱟ ᱫᱮᱭᱟ, "ᱱᱚᱣᱟ ᱤᱱᱡᱮᱠᱥᱚᱱ ᱟᱨ ᱨᱟᱱ ᱠᱚ ᱴᱷᱤᱠ ᱚᱠᱛᱚ ᱨᱮ ᱮᱢᱟᱭ ᱯᱮ, ᱢᱮᱱ ᱠᱟᱛᱮ ᱮᱴᱟᱜ ᱨᱩᱜᱤ ᱥᱮᱫ ᱮ ᱥᱮᱱ ᱮᱱᱟ᱾ ᱰᱮᱢᱠᱟ ᱟᱡ ᱵᱟᱵᱟᱭ ᱵᱚᱸᱜᱟ ᱟᱠᱟᱱᱟ 3 ᱥᱮᱨᱢᱟ ᱢᱟᱲᱟᱝ᱾ ᱱᱤᱛᱚᱝ ᱫᱚ ᱴᱩᱣᱟᱹᱨ ᱢᱚᱞᱚᱝ᱾ 5 ᱥᱮᱨᱢᱟ ᱩᱢᱮᱨ ᱫᱷᱟᱹᱵᱤᱡ ᱜᱮ ᱟᱭᱳ ᱥᱚᱦᱟᱜᱽ ᱫᱚ ᱡᱩᱴᱟᱹᱣ ᱟᱫᱮ ᱛᱟᱦᱮᱸᱫ᱾ ᱚᱱᱟ ᱛᱟᱭᱚᱢ ᱫᱚ ᱟᱡ ᱵᱟᱵᱟ ᱜᱮ ᱮᱸᱜᱟᱛᱟᱜ ᱦᱟᱢᱟᱞ ᱦᱚᱸᱭ ᱜᱚᱜ ᱞᱮᱫᱟ᱾ ᱚᱱᱟᱨᱮ ᱟᱭᱳᱣᱟᱜ ᱥᱚᱦᱟᱜᱽ ᱛᱤᱱᱟᱹᱝ ᱯᱩᱨᱩᱱ ᱞᱮᱱᱟ, ᱰᱮᱢᱠᱟ ᱫᱚ ᱵᱮᱥ ᱴᱷᱤᱠ ᱮ ᱵᱟᱰᱟᱭᱟ᱾ 2 ᱥᱮᱨᱢᱟ ᱨᱮᱱ ᱰᱩᱢᱱᱤ ᱦᱚᱸ ᱵᱟᱵᱟ ᱠᱚᱞᱮ ᱜᱮ ᱟᱭᱳᱣᱟᱜ ᱥᱚᱦᱟᱜᱽ ᱫᱩᱞᱟᱹᱲ ᱟᱧᱪᱟᱨ ᱩᱢᱩᱞ ᱞᱮᱠᱟ ᱜᱚᱢᱦᱮᱲ ᱞᱮᱫᱮᱭᱟ᱾ ᱵᱟᱵᱟ ᱮᱥᱠᱟᱨ ᱛᱮ ᱟᱭᱳ ᱵᱟᱵᱟᱣᱟᱜ ᱫᱩᱞᱟᱹᱲ ᱮᱢᱚᱜ ᱨᱮ ᱚᱠᱟ ᱡᱚᱦᱚᱜ ᱪᱚ ᱪᱟᱥ ᱦᱟᱨᱚᱱ ᱞᱮᱠᱟ ᱟᱠᱟᱞᱚᱜ ᱜᱮ ᱛᱟᱦᱮᱸᱫ᱾ ᱵᱟᱵᱟ ᱴᱷᱮᱱ ᱠᱷᱚᱱ ᱜᱮ ᱦᱚᱲ ᱞᱟᱹᱜᱤᱫ ᱟᱞᱟᱭᱚᱜ ᱥᱮ ᱜᱚᱲᱚ ᱮᱢᱚᱜ ᱵᱮᱣᱦᱟᱨ ᱫᱚ ᱟᱡᱟᱜ ᱢᱚᱱᱮ ᱨᱮᱦᱚᱸ ᱛᱟᱹᱯᱩᱜ ᱞᱮᱱᱟ᱾ ᱟᱹᱠᱩᱛ ᱟᱠᱟᱱ ᱦᱚᱲ ᱴᱷᱮᱱ ᱜᱚᱨᱚᱵ ᱫᱷᱚᱢᱚᱠ ᱡᱚᱛᱚ ᱵᱟᱨᱟᱵᱟᱹᱨᱤ ᱜᱮᱭᱟ ᱟᱨ ᱛᱤ ᱟᱛᱟᱝ ᱟᱛᱮ ᱠᱚ ᱠᱚᱭᱟ᱾ ᱫᱩᱣᱟᱹᱨ ᱛᱮ ᱦᱮᱡ ᱟᱠᱟᱱ ᱠᱚᱠᱚᱭᱟᱱ ᱦᱚᱲ ᱮᱠᱮᱱ ᱛᱤ ᱛᱮ ᱨᱩᱣᱟᱹᱲ ᱫᱚ ᱚᱠᱟ ᱞᱮᱠᱟ ᱪᱚᱭ ᱟᱹᱭᱠᱟᱹᱣᱟ᱾ ᱚᱲᱟᱜ ᱨᱮᱱᱟᱝ ᱟᱱᱟᱴ ᱛᱟᱞᱟ ᱨᱮᱦᱚᱸ ᱢᱤᱫ ᱛᱤᱞᱢᱤᱧ ᱜᱚᱲᱚ ᱮᱢ ᱨᱮ ᱚᱠᱟ ᱞᱮᱠᱟᱱ ᱨᱟᱹᱥᱠᱟᱹ ᱪᱚᱭ ᱧᱟᱢᱟ ᱟᱨ ᱥᱟᱨᱟ ᱞᱮᱛᱟᱲ ᱠᱟᱹᱢᱤ ᱵᱷᱤᱲ ᱨᱮᱦᱚᱸ ᱢᱩᱞᱩᱡ ᱢᱮᱥᱠᱚᱡ ᱨᱮᱭᱟᱜ ᱛᱟᱠ ᱮ ᱧᱟᱢᱟ᱾ ᱟᱡ ᱵᱟᱵᱟᱭ ᱢᱮᱱ ᱛᱟᱦᱮᱸ ᱫᱚ, "ᱵᱮᱴᱟ, ᱨᱮᱸᱜᱮᱡ ᱦᱚᱲ ᱜᱮ ᱟᱹᱠᱩᱛ ᱟᱠᱟᱱ ᱦᱚᱲᱟᱜ ᱫᱩᱠ ᱫᱚᱠᱚ ᱵᱩᱡᱷᱟᱹᱣ ᱫᱟᱲᱮᱭᱟᱜᱼᱟ᱾ ᱚᱲᱟᱜ ᱨᱮᱫᱚ ᱵᱟᱢ ᱯᱩᱨᱩᱱᱚᱜ ᱨᱮᱦᱚᱸ ᱫᱩᱣᱟᱹᱨ ᱛᱮ ᱦᱮᱡ ᱟᱠᱟᱱ ᱟᱹᱠᱩᱛᱟᱱ ᱦᱚᱲ ᱱᱟᱥᱮ ᱨᱮᱦᱚᱸ ᱜᱚᱲᱚᱣᱟᱭ ᱢᱮ, ᱥᱟᱶᱛᱟ ᱨᱤᱱ EMI ᱛᱮᱢ ᱦᱟᱞᱟ ᱨᱩᱣᱟᱹᱲᱮᱫ ᱞᱮᱠᱟ᱾" ᱟᱱᱟᱴ ᱛᱟᱞᱟ ᱠᱷᱚᱱ ᱜᱚᱲᱚ ᱨᱮᱱᱟᱝ ᱚᱱᱠᱟᱱ ᱵᱮᱣᱦᱟᱨ ᱠᱷᱚᱱ ᱜᱮ ᱰᱮᱢᱠᱟᱣᱟᱜ ᱢᱚᱱᱮ ᱨᱮᱦᱚᱸ ᱥᱟᱶᱛᱟ ᱥᱮᱵᱟ ᱨᱮᱱᱟᱝ ᱟᱹᱰᱤ ᱢᱟᱨᱟᱝ ᱟᱺᱜᱤᱵᱷᱟᱨ ᱢᱮᱱᱟᱜ ᱩᱭᱦᱟᱹᱨ ᱠᱟᱛᱮ ᱢᱚᱱᱮ ᱩᱨᱤᱡ ᱞᱮᱫᱟᱭ ᱰᱟᱠᱛᱟᱨ ᱜᱮ ᱵᱮᱱᱟᱜᱼᱟ᱾ ᱟᱹᱛᱩ ᱫᱤᱥᱚᱢ ᱨᱮ ᱛᱟᱦᱮᱸ ᱠᱟᱛᱮ ᱨᱮᱸᱜᱮᱡ ᱦᱚᱲ ᱠᱚᱭ ᱨᱟᱱ ᱵᱮᱥ ᱠᱚᱣᱟ᱾ ᱟᱡᱟᱜ ᱩᱭᱦᱟᱹᱨ, ᱩᱱᱠᱩᱣᱟᱜ ᱢᱮᱫ ᱠᱷᱚᱱ ᱡᱚᱨᱚᱜ ᱢᱮᱫ ᱫᱟᱜ ᱢᱤᱫ ᱴᱷᱚᱯ ᱦᱚᱸᱭ ᱡᱚᱫ ᱫᱟᱲᱮᱭᱟᱜ ᱠᱷᱟᱱ, ᱫᱷᱚᱱ ᱫᱚ ᱱᱟᱥᱮ ᱩᱲᱤᱡ ᱟᱨᱡᱟᱣᱚᱜ ᱨᱮᱦᱚᱸ ᱢᱚᱱ ᱟᱨ ᱢᱟᱹᱱ ᱫᱚ ᱟᱹᱰᱤ ᱩᱲᱤᱡ ᱟᱨᱡᱟᱣᱟ ᱟᱨ ᱩᱱᱟᱹᱜ ᱜᱮᱭ ᱠᱤᱥᱟᱹᱬᱚᱜᱼᱟ᱾ ᱩᱱᱟᱹᱜ ᱫᱤᱱ ᱫᱚ ᱵᱟᱭ ᱵᱟᱲᱟᱭ ᱛᱟᱦᱮᱸᱫ ᱟᱡ ᱟᱭᱳ ᱫᱚᱭ ᱚᱠᱟᱭᱮᱱᱟ ᱢᱮᱱᱛᱮ᱾ ᱵᱟᱵᱟ ᱦᱚᱸ ᱢᱤᱫ ᱠᱟᱛᱷᱟ ᱜᱮᱭ ᱢᱮᱱᱟ, "ᱤᱧ ᱜᱮ ᱟᱹᱵᱤᱱ ᱨᱮᱱ ᱟᱭᱳ, ᱤᱧ ᱜᱮ ᱟᱹᱵᱤᱱ ᱨᱮᱱ ᱵᱟᱵᱟ᱾" ᱢᱮᱱᱠᱷᱟᱱ ᱱᱮᱛᱟᱨ ᱫᱚ ᱫᱤᱥᱚᱢ ᱫᱩᱱᱤᱭᱟᱹ ᱨᱮ ᱧᱮᱞ ᱟᱸᱡᱚᱢᱚᱜ ᱠᱟᱱ ᱠᱷᱚᱵᱚᱨ ᱠᱚᱛᱮ ᱵᱮᱥ ᱴᱷᱤᱠᱮ ᱵᱩᱡᱷᱟᱹᱣᱟ᱾ ᱛᱟᱭᱚᱢ ᱢᱟᱲᱟᱝ ᱵᱟᱝ ᱩᱭᱦᱟᱹᱨ ᱠᱟᱛᱮ ᱢᱤᱫᱴᱤᱡ ᱠᱟᱹᱢᱤ ᱦᱚᱸ ᱜᱷᱟᱨᱚᱸᱡᱽ ᱮ ᱪᱷᱤᱛᱤ ᱵᱤᱛᱤ ᱫᱟᱲᱮᱭᱟᱜᱼᱟ᱾ ᱮᱱ ᱦᱤᱞᱳᱜᱟᱜ ᱨᱚᱯᱚᱲ ᱠᱷᱚᱱ 3-4 ᱫᱤᱱ ᱯᱟᱨᱚᱢ ᱟᱠᱟᱱᱟ᱾ ᱢᱚᱱᱮ ᱫᱚ ᱩᱞᱟᱹᱴ ᱠᱟᱪᱟᱲ ᱟᱠᱟ ᱜᱮ ᱢᱮᱱᱟᱜ ᱛᱟᱭᱟ᱾ ᱫᱚᱨᱭᱟ ᱫᱟᱜ ᱰᱷᱮᱣ ᱞᱮᱠᱟ ᱦᱮᱞᱠᱟᱣ ᱟᱠᱟ ᱜᱮ ᱢᱮᱱᱟᱜᱼᱟ᱾ ᱛᱷᱤᱨ ᱜᱮ ᱵᱟᱭ ᱫᱟᱲᱮᱭᱟᱜ ᱠᱟᱱᱟ᱾ ᱢᱚᱱᱮ ᱩᱨᱤᱡ ᱠᱟᱛᱮ ᱨᱩᱜᱤ ᱦᱚᱸ ᱵᱟᱭ ᱧᱮᱞ ᱫᱟᱲᱮᱭᱟᱠᱚ ᱠᱟᱱᱟ᱾ ᱮᱱᱦᱚᱸ ᱨᱩᱜᱤ ᱢᱟ ᱧᱮᱧᱮᱞ ᱦᱩᱭᱟᱭ ᱜᱮᱭᱟ᱾ ᱰᱟᱠᱛᱟᱨᱟᱜ ᱠᱟᱹᱢᱤ ᱜᱮ ᱚᱱᱠᱟᱱᱟ᱾ ᱢᱟᱹᱱᱢᱤᱭᱟᱜ ᱜᱩᱡᱩᱜ ᱵᱟᱧᱪᱟᱜ ᱵᱮᱯᱟᱨ ᱯᱷᱟᱹᱠᱤ ᱜᱮ ᱵᱟᱭ ᱜᱟᱱᱚᱜᱼᱟ᱾ ᱮᱴᱟᱜ ᱨᱩᱜᱤ ᱠᱚ ᱧᱮᱞ ᱥᱟᱹᱛ ᱠᱟᱛᱮ ᱢᱩᱪᱟᱹᱫ ᱨᱮ ᱩᱱᱤ ᱨᱩᱜᱤᱭᱟᱜ ᱵᱮᱰ ᱥᱩᱨ ᱛᱮᱭ ᱦᱮᱡ ᱮᱱᱟ᱾ ᱪᱮᱛᱟᱱ ᱠᱷᱚᱱ ᱞᱟᱛᱟᱨ ᱵᱮᱥ ᱴᱷᱤᱠ ᱧᱮᱞ ᱛᱩᱞᱩᱡ ᱮ ᱠᱩᱞᱤ ᱠᱮᱫᱮᱭᱟ, "ᱨᱟᱱ ᱠᱚ ᱚᱠᱛᱚ ᱨᱮᱢ ᱡᱚᱢᱮᱫ ᱠᱟᱱᱟ ᱛᱚ?" "ᱦᱳᱭ ᱵᱟᱹᱵᱩ, ᱵᱮᱥ ᱜᱤᱧ ᱵᱩᱡᱷᱟᱹᱣ ᱮᱫᱟ᱾ ᱞᱚᱜᱚᱱ ᱜᱮ ᱱᱟᱦᱟᱜ ᱤᱧ ᱠᱮᱴᱮᱡᱚᱜᱼᱟ", ᱨᱩᱜᱤᱭ ᱛᱮᱞᱟ ᱠᱮᱫᱟ᱾ ᱰᱟᱠᱛᱟᱨ ᱰᱮᱢᱠᱟ ᱱᱤᱛᱚᱜ ᱚᱱᱛᱚᱨ ᱡᱤᱣᱤ ᱛᱟᱭ ᱨᱟᱨᱟᱜ ᱠᱟᱱᱟ, ᱢᱚᱰᱚᱜ ᱢᱚᱰᱚᱜ ᱟᱛᱟᱨᱚᱜ ᱠᱟᱱᱟ᱾ ᱱᱚᱝᱠᱟᱱ ᱥᱤᱱᱟᱹᱢ ᱢᱩᱴᱷᱟᱹᱱ ᱛᱟᱞᱟ ᱛᱟᱞᱟ ᱨᱮ ᱟᱡᱟᱜ ᱢᱮᱫ ᱥᱟᱢᱟᱝ ᱨᱮ ᱡᱷᱟᱞᱠᱟᱜᱼᱟ᱾ ᱤᱥᱠᱩᱞ ᱠᱚᱞᱮᱡᱽ ᱵᱮᱲᱟ ᱨᱮ, ᱰᱟᱠᱛᱟᱨ ᱯᱟᱲᱦᱟᱜ ᱵᱮᱲᱟ ᱨᱮ ᱟᱡ ᱟᱭᱳ ᱜᱮᱭ ᱯᱟᱱᱛᱮ ᱯᱟᱸᱡᱟ ᱞᱮᱫᱮ, ᱢᱮᱱᱠᱷᱟᱱ ᱢᱚᱦᱚᱨ ᱜᱮ ᱵᱟᱭ ᱧᱮᱞ ᱧᱟᱢ ᱟᱠᱟᱫᱟ᱾ ᱱᱤᱛ ᱥᱟᱢᱟᱝ ᱨᱮ ᱢᱮᱱᱟᱭ ᱠᱷᱟᱱ ᱠᱩᱜᱞᱤ ᱜᱮ ᱵᱟᱭ ᱵᱷᱚᱨᱥᱟᱭᱮᱫᱟ᱾ "ᱟᱢᱨᱮᱱ ᱢᱟ ᱦᱚᱨᱚ ᱦᱚᱲ ᱜᱮ ᱵᱟᱹᱱᱩᱜ ᱠᱚᱣᱟ, ᱵᱮᱥ ᱠᱟᱛᱮ ᱫᱚ ᱚᱠᱚᱭ ᱥᱟᱞᱟᱜ ᱮᱢ ᱥᱮᱱᱚᱜᱼᱟ?" ᱢᱚᱴᱟ ᱧᱚᱜ ᱮ ᱥᱟᱦᱮᱫ ᱠᱮᱫᱟ ᱨᱩᱜᱤ᱾ ᱪᱮᱫ ᱠᱚᱪᱚᱭ ᱩᱭᱦᱟᱹᱨ ᱠᱮᱫᱟ ᱯᱟᱞᱮᱱ᱾ "ᱵᱟᱹᱵᱩ, ᱟᱹᱰᱤ ᱦᱟᱢᱟᱞ ᱠᱩᱠᱞᱤ, ᱪᱮᱫ ᱞᱮᱠᱟᱛᱤᱧ ᱮᱢᱟᱢᱟ? ᱩᱱᱟᱹᱜ ᱢᱟᱨᱟᱝ ᱫᱷᱟᱹᱨᱛᱤ ᱥᱮ ᱥᱚᱝᱥᱟᱨ ᱨᱮ ᱤᱧ ᱫᱚ ᱮᱠᱞᱟ ᱜᱮ ᱢᱤᱱᱟᱹᱧᱟ᱾ ᱤᱧ ᱨᱮᱱ ᱫᱚ ᱚᱠᱚᱭ ᱦᱚᱸ ᱵᱟᱹᱱᱩᱜ ᱠᱚᱣᱟ, ᱚᱲᱟᱜ ᱫᱩᱣᱟᱹᱨ ᱦᱚᱸ ᱵᱟᱹᱱᱩᱜᱼᱟ᱾ ᱤᱧᱟᱜ ᱢᱮᱱᱛᱮ ᱫᱚ ᱚᱱᱟ ᱛᱷᱟᱹᱭᱞᱟᱹᱜ ᱥᱩᱢᱩᱝ᱾ ᱚᱱᱟᱛᱮ ᱡᱚᱢ ᱧᱩ, ᱚᱲᱟᱜ ᱫᱩᱣᱟᱹᱨ ᱠᱚᱫᱚ ᱵᱟᱹᱧ ᱩᱭᱦᱟᱹᱨᱟ᱾ ᱤᱧᱟᱜ ᱠᱟᱹᱢᱤ ᱨᱮᱱᱟᱝ ᱠᱩᱲᱟᱹᱭ ᱜᱮ ᱯᱟᱞᱮ ᱪᱟᱸᱫᱚᱭ ᱥᱚᱝ ᱟᱹᱧ ᱠᱟᱱᱟ᱾ ᱛᱤᱱᱟᱹᱜ ᱟᱹᱲᱤᱥ ᱠᱟᱹᱦᱤᱥ ᱠᱟᱛᱮ ᱯᱟᱞᱮᱱᱮ ᱟᱹᱥᱤᱥ ᱟᱠᱟᱣᱟᱫᱤᱧ᱾ ᱚᱲᱟᱜ ᱫᱩᱣᱟᱹᱨ, ᱫᱷᱚᱱ ᱫᱩᱨᱤᱵᱽ, ᱦᱚᱱ ᱦᱚᱯᱚᱱ ᱠᱟᱥᱟ ᱠᱮᱫ ᱢᱮᱭᱟ᱾ ᱛᱚᱯᱚᱞ ᱥᱟᱹᱜᱟᱹᱭ, ᱯᱟᱹᱛᱭᱟᱹᱣ, ᱨᱟᱪᱟᱜ ᱛᱚᱯᱟᱜ ᱠᱟᱛᱮ ᱡᱚᱠᱷᱚᱱ ᱚᱲᱟᱜ ᱠᱷᱚᱱᱮᱢ ᱚᱰᱚᱠᱚᱜ ᱠᱟᱱᱟ, ᱟᱢ ᱫᱚ ᱡᱤᱣᱤᱫ ᱡᱤᱵᱚᱱ ᱵᱷᱳᱨ ᱱᱚᱣᱟ ᱠᱚᱫᱚ ᱵᱟᱝ ᱡᱩᱴᱟᱹᱣᱟᱢᱟ᱾" ᱰᱟᱠᱛᱟᱨ ᱮ ᱛᱩᱞᱤᱭᱟᱫᱟ, "ᱚᱲᱟᱜ ᱠᱷᱚᱱ ᱠᱚ ᱞᱟᱜᱟ ᱟᱠᱟᱫ ᱢᱮᱭᱟ ᱥᱮ ᱪᱮᱫ?" "ᱵᱟᱝᱟ ᱵᱟᱹᱵᱩ, ᱟᱠᱚ ᱫᱚ ᱵᱟᱠᱚ ᱞᱟᱜᱟ ᱟᱠᱟᱫᱤᱧᱟ, ᱤᱧ ᱫᱚ ᱤᱧ ᱛᱮᱜᱮ᱾ ᱮᱱ ᱦᱤᱞᱚᱜ ᱞᱟᱞᱚᱪᱟᱱ ᱵᱟᱱ ᱜᱟᱰᱟ ᱫᱟᱜ ᱨᱮ ᱪᱟᱯᱮ ᱠᱟᱛᱮ, ᱛᱟᱭᱚᱢ ᱢᱟᱲᱟᱝ ᱵᱟᱝ ᱵᱷᱟᱹᱵᱤ ᱠᱟᱛᱮ ᱮᱴᱟᱜ ᱠᱚᱲᱟ ᱥᱟᱞᱟᱜ ᱥᱟᱹᱜᱟᱹᱭ ᱫᱚᱦᱚ ᱫᱚ ᱟᱹᱰᱤ ᱵᱟᱹᱲᱤᱡ ᱦᱩᱭᱮᱱᱟ᱾ 5 ᱥᱮᱨᱢᱟ ᱨᱮᱱ ᱠᱚᱲᱟ ᱟᱨ 2 ᱥᱮᱨᱢᱟ ᱨᱮᱱ ᱠᱩᱲᱤ ᱜᱤᱫᱽᱨᱟᱹ ᱵᱟᱹᱜᱤ ᱠᱟᱛᱮ, ᱢᱟᱹᱱᱢᱤ ᱛᱟᱞᱟᱨᱮ ᱮᱸᱜᱟᱛᱟᱜ ᱢᱟᱭᱟ ᱨᱟᱹᱯᱩᱫ ᱠᱟᱛᱮ, ᱚᱠᱟ ᱞᱮᱠᱟᱱ ᱥᱩᱠ ᱟᱥᱟ ᱛᱮ ᱚᱲᱟᱜ ᱠᱷᱚᱱᱤᱧ ᱪᱷᱤᱱᱜᱟᱹᱣ ᱚᱰᱚᱠ ᱞᱮᱱᱟ, ᱚᱱᱟ ᱟᱥᱟ ᱫᱚ ᱵᱟᱭ ᱯᱩᱨᱚᱱ ᱞᱮᱱᱟ᱾ ᱚᱲᱟᱜ ᱛᱟᱦᱮᱱ ᱛᱩᱞᱩᱡ ᱵᱷᱤᱛᱟᱹᱨ ᱵᱚᱞᱚᱱ ᱵᱟᱭ ᱜᱟᱱ ᱞᱮᱱᱟ, ᱵᱚᱸᱜᱟ ᱵᱩᱨᱩ ᱨᱮᱦᱚᱸ ᱵᱟᱹᱧ ᱜᱟᱱ ᱞᱮᱱᱟ᱾ ᱞᱩ ᱪᱟᱞ ᱫᱟᱠᱟ ᱩᱛᱩ ᱛᱮ ᱞᱟᱡ ᱯᱮᱨᱮᱡ ᱞᱮᱱ ᱨᱮᱦᱚᱸ ᱢᱚᱱᱮ ᱫᱚ ᱵᱟᱭ ᱯᱩᱨᱚᱱ ᱞᱮᱱᱟ᱾ ᱱᱟᱣᱟ ᱛᱮ ᱢᱟᱹᱱᱢᱤ ᱤᱛᱟᱹ ᱯᱚᱴᱠᱚᱡ ᱮᱦᱚᱵ ᱮᱱ ᱨᱮ ᱟᱹᱰᱤ ᱢᱟᱨᱟᱝ ᱚᱜᱷᱚᱴᱚᱱ ᱦᱩᱭ ᱮᱱᱟ᱾ ᱥᱤᱨᱡᱚᱱᱤᱭᱟᱹ ᱜᱮ ᱯᱟᱞᱮᱱ ᱮ ᱢᱮᱱ ᱠᱮᱫᱟ, ᱢᱟᱭᱟᱝ ᱠᱷᱚᱱ ᱥᱮᱯᱮᱧ ᱨᱟᱠᱟᱵ ᱠᱟᱛᱮ ᱦᱚᱯᱚᱱ ᱢᱟᱭᱟᱢ ᱨᱟᱪᱟᱜ ᱛᱚᱯᱟᱜ ᱟᱠᱟᱫᱟ, ᱟᱢ ᱫᱚ ᱫᱚᱦᱲᱟ ᱛᱮ ᱮᱸᱜᱟᱛᱚᱜ ᱨᱮᱱᱟᱜ ᱦᱚᱠ ᱜᱮ ᱛᱟᱢ ᱵᱟᱹᱱᱩᱜᱼᱟ᱾ ᱚᱱᱟ ᱛᱮᱜᱮ ᱯᱟᱞᱮ ᱫᱚᱥᱟᱨ ᱡᱟᱶᱟᱭ ᱵᱟᱭ ᱨᱮᱵᱮᱱ ᱞᱮᱱᱟ᱾ ᱯᱚᱴᱠᱚᱡᱚᱜ ᱤᱛᱟᱹ ᱠᱟᱨᱟ ᱠᱩᱪᱟᱹ ᱠᱟᱛᱮ ᱫᱟᱞ ᱛᱚᱞ ᱠᱟᱛᱮ ᱠᱚ ᱞᱟᱜᱟ ᱚᱰᱚᱠ ᱠᱟᱹᱫᱤᱧᱟ᱾ ᱚᱠᱟᱧ ᱥᱮᱱᱚᱜᱼᱟ? ᱢᱟᱲᱟᱝ ᱡᱟᱶᱟᱭ ᱴᱷᱮᱱ ᱫᱚ ᱚᱠᱟ ᱞᱟᱡᱟᱣ ᱛᱤᱧ ᱨᱩᱣᱟᱹᱲᱟ? ᱠᱟᱹᱢᱤ ᱟᱹᱱᱤᱡ ᱡᱚᱢ ᱟᱹᱥᱩᱞ᱾ ᱛᱤᱱᱤᱱ ᱜᱟᱹᱞᱤᱢ ᱜᱚᱵᱚᱞ ᱨᱮ ᱨᱚᱲ ᱢᱟᱜᱟᱞ ᱟᱸᱡᱚᱢ ᱟᱛᱮ, ᱥᱟᱥᱮᱛ ᱫᱚᱜᱽᱫᱷᱚᱱ ᱛᱟᱞᱟᱛᱮ, ᱦᱟᱲᱟᱢ ᱦᱟᱰᱜᱟᱨ ᱠᱚᱣᱟᱜ ᱞᱚᱪᱟ ᱠᱷᱟᱢᱪᱟ ᱥᱟᱦᱟᱣ ᱟᱛᱮ, ᱦᱟᱸᱰᱮ ᱱᱟᱰᱮ ᱠᱩᱰᱟᱹᱢ ᱥᱟᱛᱮ ᱡᱟᱨᱢᱟᱫ ᱛᱚᱨᱢᱟᱫ ᱤᱧ ᱛᱟᱦᱮᱸᱭᱮᱱᱟ᱾ ᱴᱷᱤᱠ ᱜᱮᱠᱚ ᱢᱮᱱᱟ ᱵᱟᱹᱵᱩ, ᱱᱚᱣᱟ ᱡᱚᱱᱚᱢ ᱨᱮᱱᱟᱜ ᱠᱟᱹᱢᱤ ᱠᱩᱲᱟᱹᱭ ᱫᱚ ᱱᱚᱣᱟ ᱡᱚᱱᱚᱢ ᱨᱮᱜᱮ ᱟᱛᱟᱝ ᱦᱩᱭᱟᱢᱟ᱾ ᱚᱱᱟᱛᱮ ᱫᱟᱨᱮ ᱰᱟᱹᱨ ᱦᱚᱸ ᱢᱚᱥᱨᱟᱭᱮᱱᱟ, ᱫᱟᱨᱦᱟ ᱫᱟᱜ ᱦᱚᱸ ᱴᱮᱢᱮᱡ ᱮᱱᱟ, ᱟᱨ ᱱᱚᱜᱼᱚᱭ ᱱᱤᱭᱟᱹ ᱫᱷᱟᱣ ᱦᱚᱸᱭ ᱵᱟᱧᱪᱟᱣ ᱠᱟᱹᱫᱤᱧ ᱜᱮᱭᱟ᱾ ᱡᱚᱢ ᱨᱟᱡᱟ ᱦᱚᱸ ᱯᱟᱞᱮᱱᱮ ᱵᱟᱪᱷᱟᱣᱤᱧ ᱠᱟᱱᱟ, ᱦᱮᱣᱮᱨ ᱦᱮᱞᱣᱮᱫ ᱮ ᱠᱟᱱᱟ᱾ ᱜᱩᱡᱩᱜ ᱥᱟᱱᱟᱧ ᱠᱟᱱ ᱨᱮᱦᱚᱸ ᱪᱟᱸᱫᱚᱣᱟᱜ ᱢᱚᱱᱮ ᱯᱟᱞᱮ ᱵᱟᱭ ᱢᱟᱨᱛᱚᱠ ᱟᱠᱟᱱᱟ, ᱟᱹᱣᱨᱤ ᱥᱟᱥᱮᱛ ᱵᱷᱟᱜᱟᱜᱼᱟ᱾ ᱚᱱᱟ ᱢᱤᱫ ᱜᱩᱱᱦᱟᱹ ᱨᱮᱱᱟᱝ ᱠᱩᱲᱟᱹᱭ ᱟᱹᱣᱨᱤ ᱥᱚᱝ ᱯᱩᱨᱟᱹᱣᱟᱹᱧᱟ᱾ ᱰᱮᱢᱠᱟ ᱟᱹᱰᱤ ᱢᱩᱥᱠᱤᱞ ᱨᱮ ᱯᱟᱲᱟᱣᱮᱱᱟ᱾ ᱚᱠᱟ ᱞᱮᱠᱟᱛᱮ ᱮᱦᱚᱵᱟ, ᱪᱮᱠᱟᱛᱮᱭ ᱠᱩᱞᱤᱭᱮᱭᱟ, ᱢᱟᱲᱟᱝ ᱫᱚ ᱚᱠᱟᱨᱮᱭ ᱡᱟᱶᱟᱭ ᱞᱮᱱᱟ ᱢᱮᱱᱛᱮ? ᱮᱱᱦᱚᱸ ᱢᱮᱫ ᱡᱟᱹᱯᱤᱫ ᱟᱛᱮ ᱠᱩᱞᱤ ᱠᱮᱫᱮᱭᱟᱭ, "ᱟᱢ ᱫᱚ ᱵᱩᱨᱩᱰᱤ ᱨᱮᱢ ᱡᱟᱶᱟᱭ ᱞᱮᱱᱟ?" ᱨᱩᱜᱤ ᱦᱚᱲ ᱢᱤᱴ ᱢᱤᱴᱮ ᱠᱚᱭᱚᱜ ᱛᱷᱤᱨ ᱠᱮᱫᱟ ᱰᱟᱠᱛᱟᱨ ᱥᱮᱫ᱾ ᱢᱮᱱ ᱠᱮᱫᱟᱭ, "ᱦᱳᱭ ᱵᱟᱹᱵᱩ, ᱟᱢ ᱫᱚ ᱪᱮᱠᱟᱛᱮᱢ ᱵᱟᱲᱟᱭ ᱠᱮᱫᱟ?" ᱰᱟᱠᱛᱟᱨ ᱨᱩᱜᱤᱭᱟᱜ ᱡᱟᱸᱜᱟ ᱥᱮᱫ ᱵᱮᱰ ᱨᱮᱭ ᱫᱩᱲᱩᱵ ᱞᱮᱱᱟ, ᱜᱚᱥᱨᱚᱫ ᱥᱩᱨ ᱮᱱᱟᱭ ᱨᱩᱜᱤ ᱥᱮᱫ᱾ "ᱪᱮᱫᱟᱜ ᱮᱢ ᱮᱲᱮᱭᱤᱧ ᱠᱟᱱᱟ ᱭᱳ? ᱤᱧᱤᱧ ᱵᱟᱰᱟᱭᱟ, ᱮᱱ ᱦᱤᱞᱚᱜ ᱵᱮᱦᱩᱸᱥ ᱠᱷᱚᱱ ᱦᱩᱸᱥ ᱦᱮᱡ ᱟᱫ ᱵᱮᱲᱟ ᱨᱮ ᱵᱟᱵᱟᱦᱟᱜ ᱧᱩᱛᱩᱢ ᱜᱮ ᱟᱢ ᱡᱟᱶᱟᱭᱟᱜ ᱧᱩᱛᱩᱢ ᱢᱮᱱᱛᱮᱢ ᱧᱩᱢᱮᱫ ᱛᱟᱦᱮᱸᱫ᱾ ᱵᱟᱢ ᱪᱤᱱᱦᱟᱹᱣ ᱫᱟᱲᱮᱭᱟᱭ ᱠᱟᱱᱟ ᱭᱳ? ᱤᱧ ᱜᱮ ᱟᱢᱤᱡ ᱦᱚᱯᱚᱱ ᱰᱮᱢᱠᱟ᱾" ᱡᱟᱶᱟᱭ ᱛᱟᱭ ᱜᱚᱡ ᱟᱠᱟᱱ ᱞᱮᱠᱟ ᱦᱩᱸᱠᱨᱟᱹᱣ ᱟᱛᱮ ᱨᱟᱜ ᱠᱮᱫᱟ᱾ ᱢᱮᱫ ᱠᱷᱚᱱ ᱢᱮᱫ ᱫᱟᱜ ᱰᱮᱢ ᱜᱮᱴ ᱡᱷᱤᱡ ᱠᱮᱫ ᱞᱮᱠᱟ ᱦᱩᱯᱴᱟᱹᱜ ᱜᱮᱥᱮ ᱚᱰᱚᱠ ᱮᱱᱟ᱾ "ᱵᱟᱹᱵᱩ, ᱮᱱ ᱦᱤᱞᱚᱜ ᱥᱟᱹᱨᱤ ᱜᱮ ᱟᱹᱰᱤ ᱢᱟᱨᱟᱝ ᱤᱧ ᱜᱩᱱᱦᱟᱹ ᱟᱠᱟᱫᱟ᱾ ᱤᱧ ᱫᱚ ᱟᱹᱰᱤ ᱢᱟᱨᱟᱝ ᱯᱟᱹᱯᱤ᱾ ᱤᱧ ᱫᱚ ᱜᱩᱡᱩᱜ ᱤᱱᱡᱮᱠᱥᱚᱱ ᱛᱟᱱᱟᱜ ᱮᱢᱟᱹᱧ ᱢᱮ, ᱜᱚᱡ ᱱᱟᱯᱚᱲᱚᱜ ᱢᱟᱹᱧ᱾ ᱵᱟᱹᱵᱩ, ᱞᱚᱦᱚᱢᱚᱜ ᱢᱟᱹᱧ᱾" "ᱵᱟᱝ ᱟᱭᱳ, ᱱᱚᱝᱠᱟᱱ ᱚᱵᱚᱥᱛᱟ ᱨᱮᱫᱚ ᱪᱤᱠᱟᱹᱛᱤᱧ ᱧᱮᱞ ᱜᱚᱫ ᱠᱟᱢᱟ? ᱱᱚᱰᱮ ᱠᱷᱚᱱ ᱮᱢ ᱨᱤᱞᱤᱡᱽ ᱞᱮᱱᱠᱷᱟᱱ ᱤᱧ ᱥᱟᱞᱟᱜ ᱚᱲᱟᱜ ᱛᱮᱢ ᱥᱮᱱᱚᱜᱼᱟ᱾ ᱤᱧᱟᱜ ᱢᱟ ᱚᱲᱟᱜ ᱫᱩᱣᱟᱹᱨ ᱦᱚᱱ ᱦᱚᱯᱚᱱ ᱪᱮᱫ ᱜᱮ ᱵᱟᱹᱱᱩᱜ᱾ ᱚᱱᱟ ᱚᱲᱟᱜ ᱥᱤᱞᱯᱤᱧ ᱢᱟ ᱤᱧ ᱞᱟᱹᱜᱤᱫ ᱡᱟᱭᱡᱩᱜᱽ ᱥᱤᱧ ᱩᱨᱤᱡ ᱟᱠᱟᱱᱟ, ᱫᱷᱤᱨᱤ ᱠᱟᱯᱟᱴ ᱞᱮᱠᱟ᱾ ᱚᱠᱟ ᱥᱮᱫ ᱛᱤᱧ ᱵᱚᱞᱚᱱᱟ, ᱚᱠᱟ ᱞᱮᱠᱟᱨᱤᱧ ᱧᱮᱯᱮᱞᱟ ᱟᱢ ᱵᱟᱵᱟ ᱥᱟᱶ?" ᱛᱟᱞᱟ ᱨᱮᱜᱮᱭ ᱮᱥᱮᱫ ᱠᱮᱫᱮᱭᱟ ᱰᱮᱢᱠᱟ᱾ "ᱤᱧ ᱪᱷᱟᱰᱟ ᱧᱮᱞ ᱯᱩᱥᱴᱟᱹᱣ ᱦᱚᱲ ᱫᱚ ᱵᱟᱹᱱᱩᱜ ᱠᱚᱣᱟ ᱭᱳ᱾ ᱵᱟᱵᱟ ᱫᱚ 3 ᱥᱮᱨᱢᱟ ᱢᱟᱲᱟᱝ ᱨᱮ ᱵᱚᱸᱜᱟ ᱟᱠᱟᱱᱟ, ᱟᱨ ᱵᱤᱴᱤ ᱢᱟ ᱟᱢᱟᱜ ᱢᱩᱴᱷᱟᱹᱱ ᱜᱮ ᱵᱟᱭ ᱩᱭᱦᱟᱹᱨᱟ᱾" ᱦᱮᱸᱠᱚᱜ ᱟᱛᱮ ᱨᱟᱨᱟᱜ ᱮ ᱫᱷᱩᱨᱟᱹᱣ ᱮᱱᱟ ᱨᱩᱜᱤ᱾ ᱪᱮᱫ ᱦᱚᱸ ᱵᱟᱭ ᱨᱚᱲ ᱞᱮᱫᱟ᱾ ᱨᱟᱜ ᱛᱩᱞᱩᱡ ᱵᱟᱹᱭ ᱵᱟᱹᱭ ᱛᱮᱭ ᱠᱚᱭᱚᱜ ᱨᱟᱠᱟᱵ ᱠᱮᱫᱮᱭᱟ ᱰᱟᱠᱛᱟᱨ᱾ ᱟᱸᱡᱚᱢ ᱠᱮᱫᱟ ᱯᱮ ᱦᱩᱰᱤᱧ ᱠᱟᱹᱦᱱᱤ ᱵᱮᱦᱤᱨᱞᱟᱹ ᱨᱩᱜᱤ᱾ ᱞᱟᱹᱭ ᱠᱮᱫᱟᱭ ᱚᱱᱤᱞ ᱢᱟᱹᱡᱷᱤ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱢᱚᱦᱟᱫᱮᱵ ᱦᱟᱸᱥᱫᱟ ᱥᱟᱶ ᱠᱩᱯᱩᱞᱤ ᱨᱚᱯᱚᱲ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱽᱨᱚᱢ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱟᱸᱡᱚᱢ ᱠᱮᱫ ᱛᱟᱵᱚᱱᱟᱯᱮ ᱥᱚᱡᱷᱮ ᱞᱟᱜᱽᱲᱮ ᱥᱮᱨᱮᱧ, ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱛᱟᱦᱮᱸ ᱠᱟᱱᱟᱭ ᱠᱚᱨᱚᱱ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾